ᱞᱮ ᱦᱮᱡ ᱟᱠᱟᱱᱟ ᱟᱨ ᱪᱷᱳᱴᱤ ᱠᱟᱹᱴᱤᱡ ᱞᱮ ᱫᱮᱠᱷᱟᱣ᱾ ᱪᱮᱫ ᱪᱤᱠᱟᱹ? ᱵᱚᱛᱚᱨᱚᱜ ᱠᱟᱱᱟᱢ? ᱟᱨ ᱱᱚᱜᱼᱚᱭ ᱛᱚᱨᱟ᱾ ᱡᱚᱦᱟᱨ ᱜᱮ ᱥᱟᱱᱟᱢ ᱠᱚ, ᱟᱨ ᱟᱞᱮᱭᱟᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱞᱮ ᱪᱟᱞᱟᱜ ᱠᱟᱱᱟ ᱰᱟᱠᱴᱚᱨ ᱚᱲᱟᱜ, ᱪᱷᱳᱴᱤ ᱞᱮ ᱤᱫᱤᱭᱮ ᱞᱟᱹᱜᱤᱫ᱾ ᱠᱟᱹᱡ ᱫᱟᱠᱟ ᱠᱚ ᱵᱟᱭ ᱡᱚᱢ ᱫᱟᱲᱮᱭᱟᱜ ᱠᱟᱱᱟ, ᱮᱱᱠᱷᱟᱱ ᱩᱱᱤ ᱨᱟᱱ ᱠᱚᱞᱮ ᱟᱹᱜᱩ ᱧᱚᱜ ᱟᱭᱟ᱾ ᱛᱚ ᱫᱮᱞᱟ ᱧᱮᱞ ᱞᱮᱯᱮ, ᱟᱯᱮ ᱦᱚᱸ ᱟᱞᱮ ᱥᱟᱞᱟᱜ ᱪᱟᱞᱟᱜ ᱯᱮ᱾ ᱟᱨ ᱦᱩᱭ ᱫᱟᱲᱮᱭᱟᱜᱼᱟ ᱱᱟᱦᱟᱜ ᱰᱟᱠᱴᱚᱨ ᱚᱲᱟᱜ ᱚᱸᱰᱮ ᱵᱷᱤᱛᱤᱨ ᱴᱷᱮᱡ ᱫᱚ ᱵᱟᱞᱮ ᱫᱮᱠᱷᱟᱣ ᱫᱟᱲᱮᱭᱟᱯᱮᱭᱟ᱾ ᱟᱨ ᱡᱟᱦᱟᱸ ᱜᱮ ᱱᱟᱦᱟᱜ ᱵᱟᱦᱨᱮ ᱠᱚᱨᱮ ᱪᱮᱫ ᱠᱚᱞᱮ ᱪᱮᱠᱟᱭᱮᱫᱼᱟ, ᱫᱮᱠᱷᱟᱣ ᱟᱯᱮᱭᱟᱞᱮ ᱚᱱᱟ ᱠᱚ᱾ ᱮᱱᱠᱷᱟᱱ ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮ᱾ ᱞᱟᱭᱤᱱ ᱞᱟᱭᱤᱱ ᱛᱮ ᱦᱟᱯᱮ, ᱧᱩᱛᱩᱢ ᱠᱚᱫᱚ ᱵᱟᱭ ᱚᱞ ᱦᱩᱭᱩᱜᱼᱟ᱾ ᱪᱮᱫ? ᱦᱮᱸ? ᱵᱚᱞᱚ ᱠᱟᱱᱟ ᱠᱚ ᱚᱸᱰᱮ᱾ ᱪᱷᱳᱴᱤ, ᱚᱠᱟ ᱛᱮᱵᱚ ᱦᱮᱡ ᱟᱠᱟᱱᱟ ᱞᱟᱹᱭ ᱟᱠᱚ ᱢᱮ ᱢᱟ᱾ ᱛᱮᱦᱮᱧ ᱫᱚ ᱰᱟᱠᱛᱚᱨ ᱚᱲᱟᱜ ᱞᱮ ᱦᱮᱡ ᱟᱠᱟᱱᱟ᱾ ᱟᱨ ᱪᱷᱳᱴᱤ ᱠᱟᱹᱴᱤᱡ ᱞᱮ ᱫᱮᱠᱷᱟᱣ ᱧᱚᱜᱮ ᱞᱟᱹᱜᱤᱫ᱾ ᱫᱟᱠᱟ ᱜᱮ ᱵᱟᱭ ᱡᱚᱢᱟ ᱜᱤᱫᱽᱨᱟᱹ᱾ ᱨᱟᱱ ᱞᱮ ᱤᱫᱤᱭᱟᱭᱟ ᱛᱮᱦᱮᱧ ᱪᱷᱳᱴᱤ᱾ ᱟᱨ ᱱᱚᱜᱼᱚᱭ ᱱᱚᱰᱮ ᱰᱟᱠᱛᱚᱨ ᱚᱲᱟᱜ ᱞᱮ ᱦᱮᱡ ᱟᱠᱟᱱᱟ᱾ ᱫᱮᱠᱷᱟᱣ ᱧᱚᱜ ᱠᱚᱢᱮ ᱢᱟ ᱠᱟᱹᱴᱤᱡ᱾ ᱛᱚ ᱤᱱᱟᱹ ᱠᱷᱟᱱ ᱫᱚ ᱦᱟᱯᱮ ᱱᱚᱛᱮ ᱨᱮ ᱢᱮᱱᱟᱜ ᱜᱮᱭᱟ᱾ ᱭᱳ, ᱪᱤ, ᱪᱤ, ᱛᱟᱺᱜᱤ ᱠᱟᱱᱟ᱾ ᱵᱷᱤᱲ ᱜᱮᱭᱟ ᱫᱚᱢᱮ᱾ ᱱᱚᱰᱮ ᱦᱩᱰᱤᱧ ᱫᱷᱟᱨᱟ ᱰᱟᱠᱛᱚᱨ ᱚᱲᱟᱜ ᱠᱟᱱᱟ, ᱮᱱᱛᱮ ᱨᱮᱦᱚᱸ ᱵᱷᱤᱲᱚᱜ ᱟᱠᱚ ᱫᱚᱢᱮ ᱡᱳᱨ᱾ ᱜᱤᱫᱽᱨᱟᱹ ᱠᱚᱠᱚ ᱟᱹᱜᱩ ᱠᱚᱣᱟ ᱱᱚᱰᱮ ᱫᱚ᱾ ᱟᱨ ᱪᱷᱳᱴᱤ ᱫᱟᱠᱟ ᱡᱚᱢᱟ ᱥᱮ ᱵᱟᱝᱟ ᱦᱟᱯᱮ, ᱟᱨ ᱵᱟᱠᱷᱟᱱ ᱫᱚᱞᱮ ᱥᱩᱭ ᱧᱚᱜ ᱦᱚᱪᱚᱭᱮᱭᱟ᱾ ᱥᱮ ᱪᱷᱳᱴᱤ? ᱡᱚᱢᱟᱢ ᱥᱮ? ᱟᱨ ᱵᱟᱠᱷᱟᱱ ᱫᱚ ᱥᱩᱭ᱾ ᱟᱨ ᱢᱟᱨᱟᱝ ᱢᱟᱨᱟᱝ ᱥᱩᱭ ᱮᱢᱚᱜᱼᱟᱭ, ᱢᱟᱨᱟᱝ ᱢᱟᱨᱟᱝ ᱥᱩᱭ᱾ ᱛᱚ ᱴᱷᱤᱠ᱾ ᱟᱨ ᱱᱤᱛᱚᱜ ᱫᱚ ᱦᱟᱯᱮ ᱱᱚᱰᱮ ᱞᱮ ᱫᱩᱲᱩᱵ ᱦᱟᱛᱟᱲ ᱟᱠᱟᱱᱟ᱾ ᱛᱟᱺᱜᱤ ᱧᱚᱜ ᱟᱠᱟᱫ ᱞᱮᱭᱟ, ᱢᱤᱫ ᱦᱚᱲ ᱠᱚ ᱵᱚᱞᱚ ᱟᱠᱟᱱᱟ, ᱤᱱᱟᱹ ᱯᱚᱨᱮ ᱟᱞᱮ ᱞᱮ ᱵᱚᱞᱚᱱᱟ᱾ ᱢᱤᱫ ᱜᱷᱟᱹᱲᱤᱡ ᱛᱟᱦᱮᱸ ᱠᱚᱜ ᱯᱮ ᱛᱟᱵᱚᱱ ᱵᱞᱚᱜ ᱨᱮᱜᱮ᱾ ᱢᱟ ᱪᱷᱚᱴᱤ, ᱟᱢ ᱵᱟᱢ ᱧᱮᱞ ᱧᱟᱢᱟ? ᱵᱟᱝᱜᱮ᱾ ᱵᱟᱝᱜᱮ? ᱪᱮᱫ ᱪᱤᱠᱟᱹ? ᱵᱚᱛᱚᱨᱚᱜ ᱠᱟᱱᱟᱢ? ᱥᱩᱭ ᱢᱮᱭᱟ ᱠᱚ ᱯᱟᱪᱮᱱ? ᱵᱟᱝᱜᱮ ᱥᱮ? ᱥᱩᱭ ᱫᱚ ᱵᱟᱝᱜᱮ, ᱨᱟᱱ ᱜᱮ ᱮᱢᱚᱜᱼᱟᱭ ᱥᱮ? ᱟᱨ ᱡᱩᱫᱤ ᱟᱨᱦᱚᱸ ᱫᱟᱠᱟ ᱵᱟᱢ ᱡᱚᱢ ᱜᱮᱭᱟ, ᱮᱱᱠᱷᱟᱱ ᱫᱚ ᱟᱨ ᱫᱚᱦᱲᱟ ᱨᱮᱫᱚ ᱥᱩᱭ ᱮᱢᱚᱜᱼᱟᱭ, ᱴᱷᱤᱠᱟᱹ? ᱟᱨ ᱱᱩᱭ ᱚᱠᱟᱛᱮ ᱪᱟᱞᱟᱜ ᱠᱟᱱᱟ? ᱟᱨ ᱱᱤᱛᱚᱜ ᱫᱚᱞᱮ ᱦᱮᱡ ᱮᱱᱟ ᱚᱲᱟᱜ ᱛᱮ᱾ ᱟᱹᱰᱤ ᱡᱳᱨ ᱵᱷᱤᱲ ᱛᱟᱦᱮᱸᱭᱟ, ᱫᱚᱢᱮ ᱞᱮ ᱜᱷᱟᱹᱲᱤᱠ ᱮᱱᱟ, ᱧᱤᱫᱟᱹᱭᱮᱱᱟᱞᱮ, ᱫᱟᱜ ᱠᱚ ᱧᱩᱨ ᱠᱮᱜᱼᱟ᱾ ᱟᱨ ᱱᱤᱛᱚᱜ ᱫᱚ ᱨᱟᱱ ᱠᱚᱞᱮ ᱡᱚᱢᱟ᱾ ᱪᱷᱚᱴᱤ, ᱨᱟᱱᱮᱢ ᱡᱚᱢᱟ ᱥᱮ? ᱟᱨ ᱪᱮᱫ ᱵᱚ ᱟᱹᱜᱩ ᱠᱟᱜᱼᱟ? ᱯᱟᱠᱚᱲᱟ ᱵᱚ ᱟᱹᱜᱩ ᱠᱟᱜᱼᱟ ᱥᱮ? ᱯᱟᱠᱚᱲᱟᱢ ᱡᱚᱢᱟ? ᱫᱟᱠᱟ ᱵᱟᱢ ᱡᱚᱢᱟ? ᱫᱟᱠᱟ? ᱫᱟᱠᱟ᱾ ᱟᱨ ᱱᱚᱜᱼᱚᱭ ᱛᱟᱞᱮ ᱨᱟᱱ ᱠᱚ᱾ ᱚᱠᱟᱛᱮ ᱤᱫᱤᱭᱮᱫᱼᱟ? ᱚᱠᱟᱛᱮ ᱤᱫᱤᱭᱮᱫᱼᱟ? ᱚᱠᱟᱛᱮ ᱤᱫᱤᱭᱮᱫᱼᱟ? ᱚᱠᱟᱛᱮ ᱤᱫᱤᱭᱮᱫᱼᱟ? ᱟᱨ ᱱᱚᱜᱼᱚᱭ ᱛᱚᱨᱟ ᱛᱟᱞᱮ ᱨᱟᱱ ᱠᱚ᱾ ᱟᱨ ᱡᱚᱢᱟ ᱪᱷᱚᱴᱤ ᱛᱮᱦᱮᱧ ᱠᱷᱚᱱ᱾ ᱛᱮᱦᱮᱧ ᱠᱷᱚᱱᱮ ᱡᱚᱢᱟ ᱨᱟᱱ ᱠᱚ᱾ ᱟᱨ ᱴᱷᱤᱠ ᱜᱮᱭᱟ, ᱟᱨᱦᱚᱸ ᱫᱚᱦᱲᱟ ᱤᱫᱤ ᱢᱮᱱ ᱟᱠᱟᱫ ᱱᱟᱦᱟᱜ ᱱᱚᱣᱟ ᱨᱟᱱ ᱠᱚ ᱡᱚᱢ ᱠᱟᱛᱮ ᱪᱮᱫ ᱞᱮᱠᱟ ᱵᱩᱡᱷᱟᱹᱣᱮᱫᱼᱟ᱾ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱨᱟᱱᱮ ᱡᱚᱢᱟ᱾ ᱟᱨ ᱛᱮᱦᱮᱧᱟᱜ ᱱᱚᱣᱟ ᱪᱷᱳᱴᱟ ᱥᱟ ᱵᱞᱚᱜ ᱪᱮᱫ ᱞᱮᱠᱟ, ᱠᱩᱥᱤᱭᱟᱫᱟ ᱯᱮ ᱥᱮ ᱵᱟᱝ ᱜᱮ, ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱤᱛᱚᱜ ᱫᱟᱠᱟ ᱠᱚ ᱡᱚᱢ ᱠᱟᱛᱮ ᱡᱟᱹᱯᱤᱫᱟᱞᱮ᱾ ᱦᱮᱸ ᱥᱮ ᱪᱷᱚᱴᱤ? ᱛᱮᱦᱮᱧ ᱫᱚ ᱤᱱᱠᱟᱹ ᱜᱮ ᱥᱮ? ᱟᱪᱪᱷᱟ, ᱢᱟ ᱛᱚᱵᱮ ᱴᱟᱴᱟ ᱜᱚᱫ ᱟᱠᱚ ᱢᱮ ᱢᱟ᱾ ᱵᱟᱭ ᱵᱟᱭ᱾ ᱟᱨᱦᱚᱸ ᱧᱟᱯᱟᱢ ᱟᱵᱚᱱ ᱱᱮᱠᱥᱴ ᱵᱞᱚᱜ ᱨᱮ᱾